ᱩᱯᱤ ᱢᱟᱠᱚ ᱟᱛᱟ ᱯᱩᱨᱟᱹᱣ ᱠᱟᱱᱟ, ᱟᱨ ᱱᱚᱛᱮ ᱨᱮ ᱚᱞᱨᱮᱰᱤ ᱪᱟᱣᱞᱮ ᱟᱛᱟᱜ ᱠᱟᱱᱟ᱾ ᱱᱩᱠᱩ ᱫᱚ ᱩᱯᱤ ᱠᱟᱱᱟ ᱠᱚ, ᱢᱟᱱᱮ ᱟᱞᱮ ᱥᱮᱫ ᱫᱚ ᱩᱯᱤ ᱜᱮᱠᱚ ᱢᱮᱛᱟ ᱠᱚᱣᱟ ᱦᱟᱸᱜ᱾ ᱟᱨ ᱵᱩᱨᱩ ᱵᱚᱸᱜᱟᱢ ᱪᱟᱞᱟᱜ ᱠᱟᱱᱟ ᱛᱚ? ᱪᱟᱞᱟᱜ ᱟᱢ? ᱡᱚᱦᱟᱨ ᱜᱮ, ᱥᱟᱱᱛᱟᱞᱤ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱦᱟᱸᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱦᱩᱰᱤᱧ ᱵᱟᱵᱟ ᱥᱮᱛᱟᱜ ᱥᱮᱛᱟᱜ ᱦᱟᱸᱭ ᱪᱮᱫ ᱡᱚᱢ ᱫᱟᱭ? ᱠᱮᱰᱵᱮᱨᱤ᱾ ᱟᱨ ᱵᱩᱠᱩ ᱠᱚ ᱛᱟᱢ ᱵᱩᱠᱩ, ᱱᱚᱣᱟ ᱵᱩᱠᱩ ᱟᱨ ᱪᱟ ᱵᱩᱠᱩ ᱞᱤᱧ ᱮᱢᱟᱢ ᱞᱟᱹᱜᱤᱫ ᱦᱟᱸᱜ, ᱦᱩᱰᱤᱧ ᱵᱟᱵᱟ ᱮᱢᱟᱢ ᱞᱟᱹᱜᱤᱫ, ᱦᱮᱸ ᱥᱮ᱾ ᱟᱨ ᱪᱮᱫᱟᱜ ᱥᱮ ᱛᱮᱦᱮᱧ ᱫᱚ ᱦᱟᱸᱜ, ᱛᱮᱦᱮᱧ ᱫᱚ ᱵᱩᱫᱷᱚᱵᱟᱨ ᱦᱟᱸᱜ, ᱛᱮᱦᱮᱧ ᱫᱚ ᱯᱤᱪᱷᱞᱟᱹ ᱨᱟᱛ, ᱦᱮᱸ ᱥᱮ᱾ ᱟᱨ ᱯᱤᱪᱷᱞᱟᱹ ᱨᱟᱛ ᱥᱟᱶ ᱥᱟᱶ ᱛᱮᱜᱮ ᱦᱟᱸᱜ ᱵᱩᱨᱩ ᱵᱚᱸᱜᱟ ᱦᱤᱡᱩᱜ ᱠᱟᱱ ᱛᱟᱵᱚᱱᱟ, ᱦᱮᱸ ᱥᱮ᱾ ᱟᱨ ᱵᱩᱨᱩ ᱵᱚᱸᱜᱟ ᱵᱚᱱ ᱪᱟᱞᱟᱜ ᱠᱟᱱᱟ ᱥᱚᱱᱤᱵᱟᱨ, ᱢᱟᱱᱮ ᱥᱚᱱᱤᱵᱟᱨ ᱫᱚ ᱵᱟᱝ ᱪᱟᱞᱟᱣ ᱦᱩᱭᱩᱜ ᱠᱟᱱᱟ, ᱨᱚᱵᱤᱵᱟᱨ, ᱪᱮᱫᱟᱜ ᱥᱮ ᱨᱚᱵᱤᱵᱟᱨ ᱫᱚ ᱵᱟᱲᱟᱜᱷᱟᱴ ᱦᱚᱸ ᱦᱩᱭᱩᱜᱼᱟ, ᱦᱮᱸ ᱥᱮ᱾ ᱟᱨ ᱡᱟᱹᱥᱛᱤ ᱧᱚᱜ ᱜᱮᱠᱚ ᱦᱚᱲᱚᱜᱼᱟ᱾ ᱟᱨ ᱪᱟᱞᱟᱜ ᱠᱟᱱᱟ ᱵᱚᱱ ᱦᱟᱸᱜ, ᱡᱩᱫᱤ ᱯᱮ ᱪᱟᱞᱟᱜ ᱠᱟᱱᱟ ᱱᱤᱥᱪᱚᱭ ᱧᱟᱯᱟᱢ ᱦᱩᱭᱩᱜᱼᱟ, ᱠᱚᱱᱴᱨᱟᱠᱴ ᱛᱟᱵᱚᱱ ᱯᱮ, ᱦᱮᱸ ᱥᱮ᱾ ᱱᱤᱥᱪᱚᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱡᱩᱫᱤ ᱡᱟᱦᱟᱸᱭ ᱠᱚᱯᱮ ᱪᱟᱞᱟᱜ ᱠᱟᱱ ᱠᱷᱟᱱ, ᱦᱮᱸ ᱥᱮ᱾ ᱟᱨ ᱵᱩᱨᱩ ᱵᱚᱸᱜᱟ ᱫᱚᱵᱚᱱ ᱪᱟᱞᱟᱜ ᱠᱟᱱ ᱜᱮᱭᱟ ᱦᱟᱸᱜ, ᱦᱮᱸ ᱥᱮ᱾ ᱟᱞᱮ ᱥᱮᱫ ᱫᱚ ᱢᱚᱴᱟᱢᱩᱴᱤ ᱡᱟᱹᱯᱩᱫᱮᱫ ᱛᱟᱦᱮᱱᱟᱭ, ᱠᱤᱱᱛᱩ ᱱᱤᱛᱚᱜ ᱫᱚ ᱡᱟᱹᱯᱩᱫ ᱫᱚ ᱯᱷᱟᱸᱠᱟ ᱟᱠᱟᱫᱟᱭ, ᱢᱚᱴᱟᱢᱩᱴᱤ ᱥᱮᱱ ᱜᱟᱱᱚᱜᱼᱟ᱾ ᱱᱤᱛᱚᱜ ᱥᱮᱛᱟᱜ ᱯᱟᱭᱟᱨ ᱨᱮ ᱪᱟ ᱠᱟᱹᱴᱤᱡ ᱧᱩ ᱦᱩᱭᱩᱜ ᱞᱟᱹᱜᱤᱫ᱾ ᱟᱨ ᱪᱟ ᱟᱢ ᱵᱩᱠᱩ? ᱫᱚ ᱤᱭᱟᱹ ᱛᱚᱣᱟᱧ ᱟᱹᱜᱩᱣᱟᱢ ᱠᱟᱱᱟ ᱦᱟᱸᱜ᱾ ᱮᱴᱟᱜ ᱤᱧ ᱟᱹᱜᱩᱣᱟᱢ ᱠᱟᱱᱟ, ᱮᱴᱟᱜᱟᱜ᱾ ᱟᱨ ᱱᱚᱜᱼᱚᱭ ᱥᱮᱛᱟᱜ ᱨᱮ ᱵᱮᱨᱮᱫ ᱠᱟᱛᱮ ᱦᱟᱸᱜ ᱪᱟ ᱧᱩ ᱵᱟᱲᱟ ᱦᱩᱭᱩᱜ ᱠᱟᱱᱟ, ᱦᱮᱸ ᱥᱮ᱾ ᱪᱟ ᱠᱚ ᱧᱩ ᱵᱟᱲᱟ ᱠᱟᱛᱮ ᱦᱟᱸᱜ, ᱟᱨ ᱩᱱᱤ ᱦᱩᱰᱤᱧ ᱵᱟᱵᱟ ᱟᱡ ᱜᱮ ᱢᱟᱲᱟᱝ ᱢᱟᱲᱟᱝᱚᱜ ᱠᱟᱱᱟᱭ᱾ ᱟᱞᱮᱭᱟᱜ ᱪᱩᱞᱦᱟᱹ ᱠᱩᱰᱟᱹᱢ ᱥᱮᱫ ᱤᱧ ᱪᱟᱞᱟᱜ ᱠᱟᱱᱟ᱾ ᱪᱩᱞᱦᱟᱹ ᱠᱩᱰᱟᱹᱢ ᱥᱮᱫ ᱨᱮ ᱪᱮᱫ ᱦᱩᱭᱩᱜ ᱠᱟᱱᱟ ᱛᱮᱦᱮᱧ ᱠᱟᱹᱴᱤᱡ ᱧᱮᱞ ᱦᱩᱭ ᱞᱮᱱ ᱜᱮ, ᱦᱮᱸ ᱥᱮ᱾ ᱟᱨ ᱱᱚᱜᱼᱚᱭ ᱪᱟ ᱠᱚᱲᱟ, ᱦᱮᱸ ᱥᱮ᱾ ᱱᱩᱠᱩ ᱫᱚ ᱪᱤᱞᱤ ᱠᱟᱱᱟ ᱠᱚ ᱱᱩᱠᱩ? ᱩᱯᱤ᱾ ᱳ ᱵᱟᱯ ᱨᱮ, ᱱᱩᱠᱩ ᱫᱚ ᱟᱞᱮ ᱥᱮᱫ ᱫᱚ ᱩᱯᱤ ᱠᱚ ᱢᱮᱛᱟ ᱠᱚᱣᱟ, ᱧᱮᱞᱮᱫ ᱠᱚ ᱜᱮᱭᱟ ᱯᱮ᱾ ᱩᱯᱤ, ᱟᱯᱮ ᱥᱮᱫ ᱪᱤᱞᱤ ᱠᱚ ᱢᱮᱛᱟ ᱠᱚᱣᱟ ᱵᱟᱝ ᱵᱟᱲᱟᱭ ᱦᱩᱭᱩᱜᱼᱟ᱾ ᱟᱨ ᱱᱚᱜᱼᱚᱭ ᱦᱟᱴᱟᱜ ᱨᱮ ᱢᱮᱱᱟᱜ ᱠᱚᱣᱟ᱾ ᱟᱨ ᱱᱚᱜᱼᱚ ᱱᱚᱛᱮ ᱨᱮ ᱪᱟᱣᱞᱮ ᱨᱮᱰᱤ ᱠᱟᱱᱟ, ᱦᱮᱸ ᱥᱮ᱾ ᱱᱩᱠᱩ ᱫᱚ ᱛᱤ ᱨᱮᱯᱮ ᱥᱟᱵ ᱠᱮᱫ ᱠᱚᱣᱟ? ᱥᱮᱛᱟᱜ᱾ ᱤᱧ ᱫᱩᱧ ᱡᱟᱹᱯᱤᱫ ᱠᱟᱜ ᱜᱮᱭᱟ ᱥᱮ ᱪᱮᱫ? ᱦᱳᱭ᱾ ᱟᱨ ᱱᱚᱸᱰᱮ ᱦᱟᱸᱜ ᱠᱚ ᱵᱷᱟᱡᱟᱜ ᱛᱟᱵᱚᱱᱟ, ᱦᱮᱸ ᱥᱮ᱾ ᱠᱟᱹᱴᱤᱡ ᱡᱚᱢ ᱠᱟᱛᱮ ᱵᱚᱱ ᱴᱨᱟᱭ ᱠᱚᱣᱟ ᱛᱤᱱᱟᱹᱜ ᱠᱟ ᱠᱚ ᱥᱤᱵᱤᱞᱟ᱾ ᱟᱞᱮ ᱥᱮᱫ ᱫᱚ ᱩᱯᱤ ᱡᱟᱹᱥᱛᱤ ᱧᱚᱜ ᱜᱮᱠᱚ ᱩᱰᱩᱝᱚᱜᱼᱟ, ᱦᱚᱸ ᱱᱚᱝᱠᱟᱱ ᱢᱟᱱᱮ ᱟᱵᱚᱦᱟᱣᱟ ᱞᱮᱱᱠᱷᱟᱱ ᱟᱨᱠᱤ᱾ ᱡᱟᱛᱮ ᱠᱟᱴᱟᱱ ᱠᱟᱴᱟᱱ ᱡᱩᱫᱤ ᱨᱤᱢᱤᱞ ᱴᱟᱜ ᱵᱩᱡᱷᱟᱹᱜᱼᱟ, ᱩᱯᱤ ᱠᱚ ᱩᱰᱩᱝᱚᱜᱼᱟ, ᱠᱤᱝᱵᱟ ᱡᱟᱹᱯᱩᱫ ᱞᱟᱦᱟ ᱨᱮᱠᱚ ᱩᱰᱩᱝᱚᱜᱼᱟ, ᱟᱹᱰᱤ ᱡᱟᱹᱥᱛᱤ ᱧᱚᱜ ᱜᱮᱠᱚ ᱩᱰᱩᱝᱚᱜᱼᱟ᱾ ᱟᱨ ᱪᱟᱣᱞᱮ ᱠᱚ ᱢᱮᱥᱟ ᱠᱟᱛᱮᱫ ᱦᱟᱸᱜ ᱟᱛᱟ ᱠᱟᱛᱮᱫ ᱞᱮ ᱡᱚᱢ ᱠᱚᱜᱮᱭᱟ, ᱦᱮᱸ ᱥᱮ, ᱟᱨ ᱠᱚᱴᱷᱤᱱ ᱠᱚ ᱥᱤᱵᱤᱞᱟ, ᱦᱮᱸ ᱥᱮ᱾ ᱟᱨ ᱱᱩᱠᱩ ᱩᱯᱤ ᱵᱷᱟᱡᱟ ᱦᱩᱭᱩᱜ ᱠᱟᱱᱟ ᱠᱚ, ᱦᱮᱸ ᱥᱮ, ᱵᱷᱟᱡᱟ ᱦᱩᱭᱞᱟᱹᱣ ᱜᱚᱫ ᱠᱟᱱᱟ ᱠᱚ᱾ ᱱᱩᱠᱩ ᱯᱮ ᱧᱮᱞ ᱫᱟᱲᱮᱭᱟᱠᱚ ᱠᱟᱱᱟ, ᱦᱮᱸ ᱥᱮ, ᱩᱯᱤ ᱪᱮᱫᱠᱟ ᱠᱚ ᱧᱮᱞᱚᱜ ᱠᱟᱱᱟ, ᱟᱨ ᱟᱹᱰᱤ ᱪᱮᱦᱨᱟ ᱠᱚ ᱧᱮᱞᱚᱜ ᱠᱟᱱᱟ᱾ ᱥᱤᱯᱤ ᱢᱟᱠᱚ ᱟᱛᱟ ᱯᱩᱨᱟᱹᱣ ᱠᱟᱱᱟ, ᱟᱨ ᱱᱚᱛᱮ ᱨᱮ ᱚᱞᱨᱮᱰᱤ ᱪᱟᱣᱞᱮ ᱟᱛᱟᱜ ᱠᱟᱱᱟ᱾ ᱟᱨ ᱪᱮᱫ ᱟᱛᱟ ᱠᱟᱛᱮᱫ ᱵᱚᱱ ᱢᱮᱥᱟ ᱟᱠᱚ ᱠᱟᱱᱟ ᱦᱟᱸᱜ, ᱚᱱᱟ ᱫᱚ ᱱᱤᱥᱪᱚᱭ ᱧᱮᱞ ᱛᱟᱵᱚᱱ ᱯᱮ, ᱦᱮᱸ ᱥᱮ᱾ ᱛᱮᱦᱮᱧ ᱫᱚ ᱟᱞᱮ ᱫᱚ ᱩᱯᱤ ᱫᱚ ᱱᱟᱣᱟ ᱯᱚᱫᱽᱫᱷᱚᱛᱤ ᱛᱮᱞᱮ ᱡᱚᱢ ᱠᱚ ᱞᱟᱹᱜᱤᱫᱼᱟ, ᱟᱨ ᱫᱮᱠᱷᱤ ᱪᱮᱫ ᱞᱮᱠᱟ ᱠᱚ ᱴᱮᱥᱚᱜ ᱠᱟᱱᱟ ᱦᱟᱸᱜ, ᱦᱮᱸ ᱥᱮ᱾ ᱟᱨ ᱡᱩᱫᱤ ᱡᱟᱹᱥᱛᱤ ᱠᱚ ᱴᱮᱥᱚᱜᱼᱟ, ᱩᱯᱤ ᱟᱛᱟ ᱠᱟᱛᱮ ᱵᱩᱨᱩ ᱵᱚᱸᱜᱟ ᱵᱚᱱ ᱤᱫᱤ ᱠᱚᱣᱟ, ᱚᱸᱰᱮ ᱡᱚᱢ ᱠᱚ ᱦᱩᱭᱩᱜᱼᱟ᱾ ᱚᱸᱰᱮ ᱢᱟ ᱠᱷᱟᱹᱞᱤ ᱥᱩᱠᱨᱤ ᱡᱤᱞ ᱯᱤᱴᱷᱟᱹ ᱜᱮ ᱧᱟᱢᱚᱜᱼᱟ, ᱩᱯᱤ ᱟᱛᱟ ᱵᱟᱝ ᱧᱟᱢᱚᱜᱼᱟ, ᱚᱸᱰᱮ ᱵᱚᱱ ᱡᱚᱢ ᱠᱚᱣᱟ᱾ ᱵᱟᱹᱵᱩ, ᱪᱮᱫ ᱮᱢ ᱡᱚᱢ ᱠᱟᱫᱟ ᱥᱟᱱᱟ? ᱢᱟᱢ, ᱟᱢ ᱵᱩᱨᱩ ᱵᱚᱸᱜᱟ ᱪᱟᱞᱟᱜ ᱟᱢ? ᱪᱟᱞᱟᱜ ᱟᱢ? ᱱᱚᱰᱮ ᱫᱚ ᱪᱟᱣᱞᱮ ᱟᱛᱟ ᱠᱟᱛᱮ ᱫᱚᱦᱚ ᱦᱩᱭ ᱠᱟᱱᱟ᱾ ᱮ ᱴᱤᱴᱤ, ᱟᱹᱜᱩ ᱢᱮᱥᱮ ᱵᱟᱵᱟ ᱫᱚ, ᱵᱩᱴ ᱜᱟᱱ ᱫᱚ᱾ ᱩᱯᱤ ᱟᱛᱟ ᱢᱟᱠᱚ ᱯᱩᱨᱟᱹᱣ ᱟᱠᱟᱱ ᱛᱟᱵᱚᱱᱟ, ᱦᱮᱸ ᱥᱮ, ᱟᱨ ᱱᱤᱛᱚᱜ ᱡᱚᱢ ᱦᱚᱸ ᱪᱟᱞᱟᱜ ᱠᱟᱱᱟ᱾ ᱦᱚᱭᱛᱳ ᱵᱟᱹᱦᱩᱭ ᱡᱚᱢ ᱮᱫᱟᱭ ᱱᱚᱛᱮ ᱨᱮ᱾ ᱟᱨ ᱪᱮᱫ ᱩᱯᱤ ᱟᱛᱟᱢ ᱡᱚᱢᱮᱫ ᱠᱚᱣᱟ ᱥᱮ ᱪᱮᱫ? ᱥᱤᱵᱤᱞᱮᱫ ᱢᱮᱭᱟ? ᱪᱮᱫ ᱠᱟᱱ ᱥᱤᱵᱤᱞ ᱞᱟᱹᱭ ᱢᱮ, ᱟᱢ ᱞᱟᱹᱭ ᱟᱠᱚ ᱢᱮ ᱪᱮᱫ ᱠᱟᱱ ᱥᱤᱵᱤᱞ ᱞᱮᱫ ᱢᱮᱭᱟ ᱩᱯᱤ ᱟᱛᱟ? ᱫᱚᱢᱮ ᱥᱤᱵᱤᱞ᱾ ᱱᱤᱭᱟᱹ ᱯᱳᱭᱞᱳ ᱵᱟᱨ ᱡᱚᱢ ᱠᱟᱫᱟ ᱥᱮ ᱞᱟᱦᱟᱛᱮᱢ ᱡᱚᱢ ᱵᱟᱲᱟ ᱟᱠᱟᱫᱟ? ᱡᱚᱢ ᱟᱠᱟᱫ ᱜᱤᱭᱟᱹᱧ᱾ ᱞᱟᱦᱟᱛᱮᱢ ᱡᱚᱢ ᱵᱟᱲᱟ ᱟᱠᱟᱫᱟ? ᱪᱟᱣᱞᱮ ᱥᱤᱯᱤ ᱢᱮᱥᱟ ᱦᱩᱭ ᱠᱟᱱᱟ᱾ ᱪᱮᱫ ᱠᱚ ᱢᱮᱥᱟ ᱟᱠᱟᱫᱟ ᱞᱟᱹᱭ ᱢᱮ ᱠᱟᱹᱴᱤᱡ? ᱪᱟᱣᱞᱮ ᱟᱨ ᱩᱯᱤ ᱟᱨ ᱵᱩᱞᱩᱝ᱾ ᱵᱩᱞᱩᱝ᱾ ᱟᱯᱮ ᱠᱚ ᱡᱩᱫᱤ ᱵᱟᱯᱮ ᱡᱚᱢ ᱠᱟᱜ ᱠᱷᱟᱱ, ᱢᱤᱫ ᱫᱷᱟᱣ ᱡᱚᱢ ᱠᱟᱛᱮ ᱜᱮᱞᱟ ᱠᱚᱯᱮ, ᱪᱮᱫ ᱞᱮᱠᱟ ᱠᱚ ᱴᱮᱥᱚᱜ ᱠᱟᱱᱟ, ᱦᱮᱸ ᱥᱮ᱾ ᱢᱤᱫ ᱫᱷᱟᱣ ᱡᱩᱫᱤ ᱯᱮ ᱡᱚᱢ ᱠᱚᱣᱟ, ᱟᱫᱚ ᱦᱤᱲᱤᱧ ᱵᱟᱯᱮ ᱦᱤᱲᱤᱧᱟ, ᱯᱨᱚᱛᱛᱮᱠ ᱵᱟᱨ ᱯᱮ ᱡᱚᱢ ᱠᱚᱣᱟ᱾ ᱟᱨ ᱯᱨᱚᱛᱛᱮᱠ ᱫᱤᱱ ᱫᱚ ᱡᱚᱢ ᱥᱟᱱᱟ ᱠᱷᱟᱱ ᱵᱟᱠᱚ ᱧᱟᱢᱚᱜᱼᱟ, ᱦᱚᱭᱛᱳ ᱯᱮ ᱫᱚᱦᱚ ᱫᱟᱲᱮᱭᱟᱠᱚᱣᱟ ᱟᱛᱟ ᱠᱟᱛᱮᱫ, ᱠᱤᱱᱛᱩ ᱯᱨᱚᱛᱛᱮᱠ ᱫᱤᱱ ᱫᱚ ᱵᱟᱠᱚ ᱩᱰᱩᱝᱚᱜᱼᱟ ᱥᱮ, ᱟᱨ ᱵᱟᱡᱟᱨ ᱨᱮ ᱠᱤᱨᱤᱧ ᱛᱮᱦᱚᱸ ᱵᱟᱠᱚ ᱧᱟᱢᱚᱜᱼᱟ᱾ ᱟᱨ ᱵᱩᱨᱩ ᱵᱚᱸᱜᱟᱢ ᱪᱟᱞᱟᱜ ᱠᱟᱱᱟ ᱛᱚ? ᱪᱟᱞᱟᱜ ᱟᱢ? ᱴᱷᱤᱠ ᱜᱮᱭᱟ, ᱵᱩᱨᱩ ᱵᱚᱸᱜᱟ ᱞᱤᱧ ᱪᱟᱞᱟᱜ ᱠᱟᱱᱟ ᱦᱟᱸᱜ, ᱵᱩᱨᱩ ᱵᱚᱸᱜᱟ ᱨᱮᱵᱚᱱ ᱧᱟᱯᱟᱢᱟ, ᱦᱮᱸ ᱥᱮ᱾ ᱟᱨ ᱥᱚᱱᱤᱵᱟᱨ ᱦᱤᱞᱳᱜ ᱫᱚ ᱦᱟᱸᱜ ᱵᱟᱝ ᱪᱟᱞᱟᱣ ᱦᱩᱭᱩᱜ ᱠᱟᱱᱟ, ᱯᱳᱭᱞᱳ ᱫᱤᱱ ᱦᱤᱞᱳᱜ ᱫᱚ ᱮᱠᱫᱚᱢ ᱵᱟᱲᱟᱜᱷᱟᱴ ᱦᱤᱞᱳᱜ ᱪᱟᱞᱟᱣ ᱦᱩᱭᱩᱜ ᱠᱟᱱᱟ᱾ ᱵᱩᱨᱩ ᱵᱚᱸᱜᱟ ᱧᱮᱞ ᱦᱚᱸ ᱜᱟᱱᱚᱜᱼᱟ, ᱟᱨ ᱥᱩᱠᱨᱤ ᱡᱤᱞ ᱯᱤᱴᱷᱟᱹ ᱦᱚᱸ ᱡᱚᱢ ᱜᱟᱱᱚᱜᱼᱟ, ᱦᱮᱸ ᱥᱮ᱾ ᱟᱨ ᱡᱷᱚᱛᱚ ᱠᱤᱪᱷᱩ ᱜᱮ ᱜᱟᱱᱚᱜᱼᱟ᱾ ᱴᱷᱤᱠ ᱜᱮᱭᱟ, ᱪᱟᱞᱟᱜ ᱠᱟᱱᱟ ᱵᱚᱱ ᱦᱟᱸᱜ᱾ ᱟᱨ ᱡᱟᱦᱟᱸ ᱠᱚᱯᱮ ᱪᱟᱞᱟᱜ ᱠᱟᱱ ᱠᱷᱟᱱ ᱱᱤᱥᱪᱚᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱟᱨ ᱦᱟᱸᱰᱮ ᱵᱚᱱ ᱧᱟᱯᱟᱢᱟ, ᱦᱮᱸ ᱥᱮ᱾ ᱴᱷᱤᱠ ᱜᱮᱭᱟ, ᱪᱚᱞᱚ ᱞᱟᱦᱟ ᱥᱮᱫ ᱵᱚᱱ ᱧᱮᱞ ᱞᱮᱜᱮ᱾ ᱪᱮᱫ ᱮᱢ ᱡᱚᱢ ᱫᱟ ᱭᱳ? ᱩᱯᱤ ᱟᱛᱟ᱾ ᱩᱯᱤ ᱟᱛᱟ? ᱩᱯᱤ ᱟᱨ ᱪᱟᱣᱞᱮ ᱟᱛᱟ᱾ ᱩᱯᱤ ᱠᱚᱫᱚᱧ ᱡᱚᱢ ᱪᱟᱵᱟ ᱠᱮᱫ ᱠᱚᱣᱟ᱾ ᱚ ᱦᱚᱸ᱾ ᱪᱟᱣᱞᱮ ᱟᱛᱟ ᱛᱮᱫ᱾ ᱩᱯᱤ ᱞᱮ ᱟᱛᱟ ᱞᱮᱫ ᱠᱚᱣᱟ ᱛᱚ, ᱚᱱᱟᱜᱮ ᱤᱧ ᱟᱭᱳ ᱩᱯᱤ ᱟᱛᱟ ᱡᱚᱢ ᱫᱟᱭ᱾ ᱩᱯᱤ ᱟᱛᱟ ᱫᱚ ᱫᱚᱢᱮ ᱠᱚ ᱥᱤᱵᱤᱞ ᱜᱮᱭᱟ ᱥᱮ? ᱟᱨ ᱚᱠᱟᱨᱮ ᱧᱟᱢ ᱠᱚᱣᱟ? ᱚᱱᱟ ᱠᱚᱫᱚ ᱥᱚᱵ ᱫᱤᱱ ᱵᱟᱠᱚ ᱧᱟᱢᱚᱜᱼᱟ᱾ ᱜᱮ, ᱥᱮᱨᱢᱟ ᱨᱮ ᱢᱤᱫ ᱫᱷᱟᱣ᱾ ᱵᱞᱚᱜ ᱧᱮᱞ ᱞᱟᱹᱜᱤᱫ ᱥᱟᱱᱟᱢ ᱠᱚᱜᱮ ᱟᱹᱰᱤ ᱟᱭᱢᱟ ᱟᱭᱢᱟ ᱥᱟᱨᱦᱟᱣ, ᱟᱨ ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ, ᱦᱮᱸ ᱥᱮ᱾ ᱟᱨ ᱛᱟᱦᱚᱞᱮ ᱱᱟᱯᱟᱭ ᱱᱟᱯᱟᱭ ᱵᱞᱚᱜ ᱦᱟᱸᱜ ᱦᱤᱡᱩᱜ ᱛᱟᱵᱚᱱᱟ᱾ ᱟᱨ ᱵᱩᱨᱩ ᱵᱚᱸᱜᱟ ᱫᱚᱵᱚᱱ ᱪᱟᱞᱟᱜ ᱠᱟᱱ ᱜᱮᱭᱟ, ᱦᱮᱸ ᱥᱮ᱾ ᱥᱟᱱᱟᱢ ᱠᱚᱜᱮ ᱪᱟᱞᱟᱜ ᱛᱟᱵᱚᱱ ᱯᱮ᱾ ᱢᱟ ᱛᱟᱦᱚᱞᱮ ᱫᱚᱥᱟᱨ ᱵᱞᱚᱜ ᱨᱮᱵᱚᱱ ᱧᱟᱯᱟᱢᱟ ᱦᱟᱸᱜ᱾ ᱛᱮᱦᱮᱧ ᱫᱚ ᱱᱚᱰᱮ ᱫᱷᱟᱹᱵᱤᱡ ᱜᱮ᱾